ᱞᱮᱠᱤᱱ SPT act ᱵᱮᱱᱟᱣ ᱵᱟᱫᱽ ᱨᱮᱦᱚᱸ ᱛᱮᱦᱮᱧ ᱟᱹᱫᱤᱵᱟᱹᱥᱤᱭᱟᱜ ᱱᱟ ᱦᱟᱥᱟ ᱥᱩᱨᱚᱠᱪᱷᱤᱛ ᱢᱮᱱᱟᱜᱼᱟ, ᱱᱟ ᱡᱟᱦᱮᱨ ᱜᱟᱲ ᱥᱩᱨᱚᱠᱪᱷᱤᱛ ᱢᱮᱱᱟᱜᱼᱟ, ᱱᱟ ᱟᱠᱚᱣᱟᱜ ᱡᱟᱱᱟᱢ ᱟᱭᱳ ᱟᱲᱟᱝ, ᱜᱚᱜᱚ ᱠᱚᱣᱟᱜ ᱟᱲᱟᱝ, ᱚᱱᱟ ᱵᱟᱧᱪᱟᱣ ᱢᱮᱱᱟᱜᱼᱟ᱾ ᱡᱟᱦᱟᱸ ᱞᱮᱠᱟ ᱯᱩᱨᱟᱹ ᱱᱚᱣᱟ ᱮᱞᱟᱠᱟ ᱨᱮ ᱞᱤᱜᱮᱞ, ᱟᱱᱞᱤᱜᱮᱞ ᱥᱟᱨᱟ ᱰᱩᱝᱨᱤ ᱪᱟᱵᱟᱜ ᱠᱟᱱᱟ᱾ ᱥᱤᱰᱩᱞ ᱮᱨᱤᱭᱟ ᱨᱮ ᱡᱟᱦᱟᱸ ᱨᱮ 50% ᱠᱷᱚᱱᱟᱜ ᱡᱩᱫᱤ ᱡᱟᱹᱥᱛᱤ ᱢᱮᱱᱟᱜ ᱟᱠᱟᱫ, ᱚᱸᱰᱮ ᱫᱚ ᱜᱨᱟᱢ ᱥᱚᱵᱷᱟ ᱟᱜ ᱚᱱᱩᱢᱚᱛᱤ᱾ ᱱᱟ ᱵᱷᱟᱥᱟ, ᱱᱟ ᱦᱟᱥᱟ, ᱱᱟ ᱵᱟᱹᱦᱩ ᱵᱤᱴᱤᱭᱟᱜ ᱤᱡᱽᱡᱚᱛ, ᱚᱠᱟ ᱦᱚᱸ ᱛᱚ ᱵᱟᱭ ᱵᱟᱧᱪᱟᱣᱮᱫᱼᱟ᱾ ᱵᱟᱦᱨᱮ ᱫᱤᱥᱚᱢ ᱠᱷᱚᱱ ᱦᱮᱡ ᱠᱟᱛᱮ ᱱᱚᱣᱟ ᱫᱤᱥᱚᱢ ᱨᱮ ᱡᱚᱱᱥᱚᱝᱠᱷᱟ ᱛᱟᱠᱚ ᱵᱟᱲᱦᱟᱣ ᱮᱱᱟ, ᱟᱹᱫᱤᱵᱟᱹᱥᱤ ᱡᱚᱱᱥᱚᱝᱠᱷᱟ ᱠᱚᱢ ᱮᱱᱟ᱾ ᱥᱚᱢᱟᱡᱽ ᱢᱮᱱᱟᱜ ᱠᱷᱟᱱ ᱟᱵᱚ ᱢᱮᱱᱟᱜ ᱵᱚᱱᱟ, ᱢᱟᱹᱡᱷᱤ ᱛᱷᱟᱱ ᱢᱮᱱᱟᱜ ᱠᱷᱟᱱ ᱟᱵᱚ ᱢᱮᱱᱟᱜ ᱵᱚᱱᱟ, ᱡᱟᱦᱮᱨ ᱜᱟᱲ ᱢᱮᱱᱟᱜ ᱠᱷᱟᱱ ᱟᱵᱚ ᱢᱮᱱᱟᱜ ᱵᱚᱱᱟ᱾ ᱡᱩᱫᱤ ᱱᱚᱣᱟ ᱜᱮ ᱵᱟᱭ ᱛᱟᱦᱮᱱᱟ, ᱱᱚᱣᱟ ᱜᱮ ᱢᱟᱹᱱ ᱥᱚᱢᱢᱟᱱ ᱵᱟᱭ ᱧᱟᱢᱟ, ᱮᱱᱠᱷᱟᱱ ᱫᱚ ᱟᱵᱚ ᱢᱟ ᱟᱫᱚᱜ ᱟᱵᱚᱱ᱾ ᱥᱟᱱᱟᱢ ᱠᱚ ᱡᱚᱦᱟᱨ ᱜᱮ, ᱤᱧ ᱜᱮ ᱟᱥᱳᱠ ᱴᱩᱰᱩ, ᱟᱯᱮ ᱧᱮᱞ ᱮᱫᱟ ᱴᱨᱟᱭᱤᱵᱽ ᱴᱤᱵᱷᱤ, ᱟᱨ ᱡᱚᱛᱚ ᱦᱚᱲᱟᱜ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱢᱮᱱᱟᱜᱼᱟ᱾ ᱟᱵᱚ ᱥᱟᱶᱛᱮ ᱡᱟᱦᱟᱸᱭ ᱯᱮᱲᱟ ᱫᱩᱲᱩᱵ ᱢᱮᱱᱟᱭ, ᱯᱩᱨᱵᱚ ᱢᱩᱠᱷᱭᱚᱢᱚᱱᱛᱨᱤ ᱡᱟᱦᱟᱸᱭ ᱪᱟᱢᱯᱟᱭ ᱥᱚᱨᱮᱱ ᱜᱚᱢᱠᱮ ᱢᱮᱱᱟᱭ, ᱱᱩᱭ ᱥᱟᱶᱛᱮ ᱵᱚᱱ ᱠᱩᱞᱤᱭᱮᱭᱟ ᱛᱮᱦᱮᱧᱟᱜ ᱡᱟᱦᱟᱸ ᱥᱟᱱᱛᱟᱞ ᱯᱟᱨᱜᱟᱱᱟ ᱫᱷᱟᱹᱨᱛᱤ ᱨᱮ ᱦᱮᱡ ᱟᱠᱟᱱᱟ, ᱪᱮᱫ ᱠᱟᱛᱷᱟ ᱞᱟᱹᱭᱛᱮ ᱦᱮᱡ ᱟᱠᱟᱱᱟ, ᱱᱩᱭ ᱥᱟᱶᱛᱮ ᱜᱮ ᱵᱮᱵᱽᱥᱟ ᱛᱮᱵᱚᱱ ᱵᱟᱲᱟᱭᱟ᱾ ᱡᱚᱛᱚ ᱠᱚ ᱞᱟᱦᱟ ᱴᱨᱟᱭᱤᱵᱽ ᱴᱤᱵᱷᱤ ᱨᱮ ᱟᱢᱟᱜ ᱥᱟᱹᱜᱩᱱ ᱫᱟᱨᱟᱢ, ᱥᱟᱨ᱾ ᱡᱚᱦᱟᱨ ᱟᱯᱮ ᱥᱟᱱᱛᱟᱞᱤ᱾ ᱟᱪᱪᱷᱟ, ᱛᱮᱦᱮᱧ ᱡᱟᱦᱟᱸ ᱥᱟᱱᱛᱟᱞ ᱛᱮ ᱯᱟᱨᱜᱟᱱᱟ ᱥᱟᱱᱛᱟᱞᱤ ᱛᱮ ᱡᱟᱜᱮ ᱯᱨᱚᱪᱟᱨ ᱯᱨᱚᱥᱟᱨ ᱯᱮ, ᱚᱱᱟᱛᱮ ᱟᱯᱮ ᱦᱚᱸ ᱵᱟᱹᱲᱤ ᱥᱟᱨᱦᱟᱣ ᱯᱮᱭᱟᱞᱤᱧ᱾ ᱟᱪᱪᱷᱟ, ᱥᱟᱱᱛᱟᱞ ᱯᱟᱨᱜᱟᱱᱟ ᱨᱮ ᱡᱟᱦᱟᱸ ᱧᱮᱞᱚᱜ ᱠᱟᱱᱟ ᱱᱤᱛᱚᱜ, ᱱᱚᱰᱮᱱᱟᱜ ᱦᱟᱥᱟ ᱵᱷᱟᱥᱟ, ᱥᱮ ᱵᱚᱱ ᱢᱮᱱ ᱠᱮᱭᱟ ᱮᱢᱟᱱ ᱮᱢᱟᱱ ᱡᱤᱱᱤᱥ ᱵᱟᱝ ᱵᱟᱧᱪᱟᱜ ᱠᱟᱱᱟ, ᱱᱚᱣᱟ ᱵᱟᱨᱮᱛᱮ ᱪᱮᱫ ᱢᱮᱱ ᱠᱮᱭᱟ? ᱫᱮᱠᱷᱚ, ᱥᱟᱱᱛᱟᱞ ᱯᱟᱨᱜᱟᱱᱟ ᱫᱚ ᱚᱱᱟ ᱫᱚ ᱤᱛᱤᱦᱟᱥᱤᱠ ᱥᱤᱫᱩ ᱠᱟᱹᱱᱦᱩ ᱫᱷᱟᱹᱨᱛᱤ ᱠᱟᱱᱟ᱾ ᱟᱨ 170 ᱥᱟᱞ ᱞᱟᱦᱟᱨᱮ ᱱᱚᱰᱮ ᱜᱮ ᱦᱩᱞ ᱦᱩᱭ ᱞᱮᱱᱟ᱾ ᱡᱟᱹᱛ ᱵᱟᱧᱪᱟᱣ, ᱦᱟᱥᱟ ᱵᱟᱧᱪᱟᱣ, ᱡᱟᱦᱮᱨ ᱜᱟᱲ ᱵᱟᱧᱪᱟᱣ, ᱢᱟᱹᱡᱷᱤ ᱛᱷᱟᱱ ᱵᱟᱧᱪᱟᱣ, ᱚᱱᱟ ᱞᱟᱹᱜᱤᱫ ᱜᱮ ᱦᱩᱭ ᱞᱮᱱᱟ, ᱦᱩᱞ ᱞᱮᱱᱟ᱾ ᱟᱨ ᱚᱱᱟ ᱵᱟᱫ ᱨᱮ, ᱦᱩᱞ ᱵᱟᱫ ᱨᱮᱜᱮ SPT act ᱦᱚᱸ ᱵᱮᱱᱟᱣ ᱮᱱᱟ᱾ ᱞᱮᱠᱤᱱ SPT act ᱵᱮᱱᱟᱣ ᱵᱟᱫ ᱨᱮᱦᱚᱸ ᱛᱮᱦᱮᱧ ᱟᱹᱫᱤᱵᱟᱹᱥᱤᱭᱟᱜ ᱱᱟ ᱦᱟᱥᱟ ᱥᱩᱨᱚᱠᱪᱷᱤᱛ ᱢᱮᱱᱟᱜᱼᱟ, ᱱᱟ ᱡᱟᱦᱮᱨ ᱜᱟᱲ ᱥᱩᱨᱚᱠᱪᱷᱤᱛ ᱢᱮᱱᱟᱜᱼᱟ, ᱱᱟ ᱟᱠᱚᱣᱟᱜ ᱡᱟᱱᱟᱢ ᱟᱭᱳ ᱟᱲᱟᱝ, ᱜᱚᱜᱚ ᱠᱚᱣᱟᱜ ᱟᱲᱟᱝ, ᱚᱱᱟ ᱵᱟᱧᱪᱟᱣ ᱢᱮᱱᱟᱜᱼᱟ᱾ ᱢᱟᱱᱮ ᱚᱠᱟ ᱦᱚᱸ ᱵᱟᱭ ᱞᱟᱦᱟᱱᱛᱤᱜ ᱠᱟᱱᱟ᱾ ᱚᱱᱟᱜᱮ ᱱᱤᱛᱚᱝ ᱫᱚ ᱠᱟᱹᱡ ᱠᱟᱹᱡ ᱛᱮ ᱢᱟᱹᱡᱷᱤ ᱦᱟᱲᱟᱢ ᱠᱚ ᱟᱨ ᱥᱚᱢᱟᱡᱽ ᱨᱤᱱ ᱦᱚᱲ ᱥᱟᱞᱟᱜ ᱜᱟᱞᱢᱟᱨᱟᱣ ᱠᱟᱛᱮ ᱱᱚᱣᱟ ᱜᱚᱴᱟ ᱦᱩᱭᱩᱜᱼᱟ ᱡᱮ ᱟᱵᱚ ᱪᱮᱫ ᱵᱚᱱ ᱪᱤᱠᱟᱹᱭᱟ᱾ ᱱᱚᱣᱟ ᱥᱤᱫᱩ ᱠᱟᱹᱱᱦᱩ ᱫᱷᱟᱹᱨᱛᱤ ᱱᱚᱝᱠᱟ ᱢᱟ ᱵᱟᱵᱚᱱ ᱧᱮᱞ ᱜᱚᱫ ᱠᱟᱜᱼᱟ, ᱡᱟᱦᱟᱸ ᱞᱮᱠᱟ ᱯᱩᱨᱟᱹ ᱱᱚᱣᱟ ᱮᱞᱟᱠᱟ ᱨᱮ ᱞᱤᱜᱮᱞ ᱟᱱᱞᱤᱜᱮᱞ ᱥᱟᱨᱟ ᱰᱩᱝᱨᱤ ᱪᱟᱵᱟᱜ ᱠᱟᱱᱟ᱾ ᱟᱨ ᱱᱩᱭ ᱥᱚᱨᱠᱟᱨ ᱚᱱᱟ ᱠᱚᱫᱚ ᱵᱟᱭ ᱫᱷᱮᱭᱟᱱᱮᱜᱼᱟ᱾ ᱱᱟ ᱟᱵᱚᱣᱟᱜ ᱞᱟᱦᱟᱱᱛᱤ ᱨᱮᱭᱟᱜ ᱦᱚᱸ ᱵᱟᱭ ᱜᱟᱞᱢᱟᱨᱟᱣ ᱠᱮᱜᱼᱟ᱾ ᱴᱤᱮᱥᱤ ᱵᱟᱭᱴᱷᱟᱠ ᱡᱟᱦᱟᱸ ᱟᱹᱫᱤᱵᱟᱹᱥᱤ ᱞᱟᱦᱟᱱᱛᱤ ᱨᱮᱭᱟᱜ ᱚᱸᱰᱮ ᱫᱚᱠᱚ ᱜᱟᱞᱢᱟᱨᱟᱣᱟ, ᱚᱱᱟ ᱴᱤᱮᱥᱤ ᱵᱟᱭᱴᱷᱟᱠ ᱨᱮ ᱯᱟᱹᱨᱣᱟᱹ ᱫᱚᱠᱟᱱ ᱠᱷᱩᱞᱟᱹᱣ ᱞᱟᱹᱜᱤᱫ ᱮᱡᱮᱱᱰᱟᱭ ᱟᱹᱜᱩ ᱠᱮᱜᱼᱟ᱾ ᱥᱤᱰᱩᱞ ᱮᱨᱤᱭᱟ ᱨᱮ ᱡᱟᱦᱟᱸ ᱨᱮ 50% ᱠᱷᱚᱱᱟᱜ ᱡᱩᱫᱤ ᱡᱟᱹᱥᱛᱤ ᱢᱮᱱᱟᱜ ᱟᱠᱟᱫ, ᱚᱸᱰᱮ ᱫᱚ ᱜᱨᱟᱢ ᱥᱚᱵᱷᱟ ᱟᱜ ᱚᱱᱩᱢᱚᱛᱤ᱾ ᱚᱱᱩᱢᱚᱛᱤ ᱫᱚᱨᱠᱟᱨᱚᱜᱼᱟ᱾ ᱟᱨ ᱡᱟᱦᱟᱸ ᱚᱸᱰᱮ ᱠᱷᱚᱱᱟᱜ ᱡᱩᱫᱤ ᱠᱚᱢ ᱢᱮᱱᱟᱜ ᱠᱚᱣᱟ, ᱤᱱᱟᱹᱠᱷᱟᱱ ᱫᱚ ᱯᱷᱨᱤ ᱠᱷᱩᱞᱟᱹᱣᱟᱭ᱾ ᱮᱱᱠᱷᱟᱱ ᱱᱚᱣᱟ ᱥᱚᱢᱟᱡᱽ ᱫᱚ ᱪᱟᱵᱟᱜᱼᱟ᱾ ᱱᱚᱣᱟ ᱫᱚ, ᱱᱚᱣᱟ ᱡᱷᱟᱲᱠᱷᱚᱸᱰ ᱟᱱᱫᱳᱞᱚᱱ ᱨᱮᱦᱚᱸ ᱱᱟᱥᱟ ᱵᱤᱨᱳᱫᱷᱤ ᱛᱟᱦᱮᱸ ᱠᱟᱱᱟ᱾ ᱟᱵᱚ ᱫᱚ ᱥᱮᱫᱟᱭ ᱦᱟᱯᱲᱟᱢ ᱠᱚ ᱡᱩᱫᱤ ᱯᱟᱹᱨᱣᱟᱹᱢ ᱧᱩ ᱠᱮᱜᱼᱟ, ᱮᱱᱠᱷᱟᱱ ᱫᱷᱚᱱ ᱵᱟᱠᱚ ᱡᱚᱴᱮᱫᱟ, ᱦᱩᱲᱩ ᱪᱟᱣᱞᱮ ᱵᱟᱠᱚ ᱡᱚᱴᱮᱫᱟ, ᱵᱟᱠᱷᱟᱱ ᱫᱷᱚᱱ ᱚᱴᱟᱝᱚᱜᱼᱟ᱾ ᱱᱤᱛᱚᱜ ᱢᱟ ᱟᱹᱛᱩ ᱟᱹᱛᱩ ᱟᱵᱚᱣᱟᱜ ᱢᱟ ᱦᱩᱭᱮᱱᱟ, ᱟᱹᱛᱩ ᱟᱹᱛᱩ ᱱᱤᱛᱚᱜ ᱢᱟ ᱯᱟᱹᱨᱣᱟᱹ ᱫᱚᱠᱟᱱ ᱠᱷᱩᱞᱟᱹᱣ ᱠᱟᱫᱟ᱾ ᱟᱹᱛᱩ ᱟᱹᱛᱩ ᱧᱮᱞᱚᱜ ᱟᱨ ᱟᱹᱫᱤᱵᱟᱹᱥᱤ ᱞᱟᱦᱟᱱᱛᱤ ᱨᱮᱭᱟᱜ ᱫᱚ ᱪᱮᱫ ᱮᱡᱮᱱᱰᱟ ᱜᱮ ᱵᱟᱭ ᱟᱹᱜᱩ ᱞᱟᱜᱼᱟ᱾ ᱦᱟᱨ ᱡᱟᱭᱜᱟ ᱨᱮ ᱟᱹᱫᱤᱵᱟᱹᱥᱤ ᱠᱚᱪᱞᱚᱛ ᱨᱮ ᱢᱮᱱᱟᱜ ᱠᱚᱣᱟ᱾ ᱥᱤᱫᱩ ᱠᱟᱹᱱᱦᱩ ᱟᱹᱛᱩ ᱨᱮᱦᱚᱸ ᱵᱟᱦᱨᱮ ᱦᱚᱲ ᱚᱲᱟᱜ ᱠᱚ ᱵᱮᱱᱟᱣ ᱠᱮᱜᱼᱟ᱾ ᱮᱥᱯᱤᱴᱤ ᱮᱠᱴ ᱛᱟᱦᱮᱸ ᱛᱩᱞᱩᱡ, ᱟᱨ ᱱᱩᱭ ᱥᱚᱨᱠᱟᱨ ᱚᱱᱟ ᱦᱚᱸ ᱵᱟᱭ ᱧᱮᱞ ᱧᱟᱢᱮᱜᱼᱟ᱾ ᱟᱫᱚ ᱢᱮᱱᱠᱷᱟᱱ ᱥᱚᱨᱠᱟᱨ ᱢᱟᱛᱚ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱨᱮᱱ ᱥᱚᱨᱠᱟᱨ, ᱚᱱᱟ ᱨᱟᱡᱽ ᱦᱟᱸᱜ ᱧᱮᱞᱚᱜ ᱠᱟᱱᱟ᱾ ᱚᱱᱟ ᱫᱚ ᱟᱯᱮ ᱜᱮ ᱵᱩᱡᱷᱟᱹᱣ ᱯᱮ, ᱚᱠᱟ ᱞᱮᱠᱟ ᱟᱵᱚᱣᱟᱜ ᱨᱟᱡᱽ ᱫᱚ ᱦᱩᱭᱩᱜ ᱠᱟᱱᱟ᱾ ᱱᱟ ᱵᱷᱟᱥᱟ, ᱱᱟ ᱦᱟᱥᱟ, ᱱᱟ ᱵᱟᱹᱦᱩ ᱵᱤᱴᱤᱭᱟᱜ ᱤᱡᱽᱡᱚᱛ, ᱚᱠᱟ ᱦᱚᱸᱛᱚ ᱵᱟᱭ ᱵᱟᱧᱪᱟᱣᱮᱫᱼᱟ᱾ ᱮᱱᱠᱷᱟᱱ ᱚᱠᱟᱴᱟᱜ ᱢᱮᱱᱮᱫᱼᱟ ᱟᱵᱚᱣᱟᱜ ᱨᱟᱡᱽ ᱠᱟᱱᱟ? ᱚᱠᱚᱭ, ᱚᱠᱟᱴᱟᱜ ᱫᱚ ᱟᱵᱚᱣᱟᱜ? ᱡᱟᱦᱟᱸ ᱛᱤᱱᱟᱹᱜ ᱱᱚᱰᱮ ᱥᱤᱠᱟᱨᱤ ᱯᱟᱲᱟ ᱠᱷᱚᱱᱟᱜ ᱥᱟᱦᱮᱵᱽᱜᱚᱸᱡᱽ 200 ᱠᱤᱞᱳᱢᱤᱴᱟᱨ ᱡᱟᱦᱟᱸ ᱛᱤᱱᱟᱹᱜ ᱜᱮ ᱰᱩᱝᱨᱤ ᱢᱮᱱᱟᱜ ᱫᱚ ᱪᱟᱵᱟᱭᱮᱱᱟ᱾ ᱛᱤᱱᱟᱹᱜ ᱚᱛ ᱦᱟᱥᱟ ᱪᱟᱵᱟᱜᱼᱟ, ᱨᱮᱡ ᱠᱮᱫ ᱵᱚᱣᱟ ᱠᱚ᱾ ᱵᱟᱦᱨᱮ ᱫᱤᱥᱚᱢ ᱠᱷᱚᱱ ᱦᱮᱡ ᱠᱟᱛᱮ ᱱᱚᱣᱟ ᱫᱤᱥᱚᱢ ᱨᱮ ᱡᱚᱱᱥᱚᱝᱠᱷᱟ ᱛᱟᱠᱚ ᱵᱟᱲᱦᱟᱣᱮᱱᱟ, ᱟᱹᱫᱤᱵᱟᱹᱥᱤ ᱡᱚᱱᱥᱚᱝᱠᱷᱟ ᱠᱚᱢᱮᱱᱟ᱾ ᱱᱤᱛᱚᱝ ᱡᱩᱫᱤ ᱵᱟᱵᱚᱱ ᱡᱟᱜᱣᱟᱨᱚᱜᱼᱟ ᱱᱚᱰᱮᱱ ᱠᱚ, ᱮᱱᱠᱷᱟᱱ ᱱᱚᱣᱟ ᱥᱤᱫᱩ ᱠᱟᱹᱱᱦᱩ ᱫᱷᱟᱹᱨᱛᱤ ᱢᱟ ᱢᱤᱫ ᱫᱤᱱ ᱵᱚᱱ ᱧᱮᱞ ᱟᱫᱟ᱾ ᱚᱱᱟᱛᱮ ᱟᱹᱞᱤᱧᱟᱜ ᱡᱟᱦᱟᱸ ᱠᱟᱨᱡᱚᱠᱨᱚᱢ ᱠᱟᱱᱟ, ᱢᱟᱲᱟᱝ ᱫᱚ ᱥᱚᱢᱟᱡᱽ ᱡᱟᱜᱣᱟᱨ ᱛᱮ ᱦᱩᱭᱩᱜᱼᱟ᱾ ᱪᱮᱫᱟᱜ ᱱᱚᱣᱟ ᱫᱚ ᱡᱚᱛᱚ ᱦᱚᱲᱟᱜ ᱠᱟᱱᱟ ᱛᱚ, ᱮᱠᱞᱟ ᱦᱟᱜ ᱫᱚ ᱵᱟᱝ ᱠᱟᱱᱟ᱾ ᱥᱚᱢᱟᱡᱽ ᱢᱮᱱᱟᱜᱼᱟ, ᱟᱵᱚ ᱢᱮᱱᱟᱜ ᱵᱚᱱᱟ᱾ ᱥᱚᱢᱟᱡᱽ ᱢᱮᱱᱟᱜ ᱠᱷᱟᱱ ᱟᱵᱚ ᱢᱮᱱᱟᱜ ᱵᱚᱱᱟ, ᱢᱟᱹᱡᱷᱤ ᱛᱷᱟᱱ ᱢᱮᱱᱟᱜ ᱠᱷᱟᱱ ᱟᱵᱚ ᱢᱮᱱᱟᱜ ᱵᱚᱱᱟ, ᱡᱟᱦᱮᱨ ᱜᱟᱲ ᱢᱮᱱᱟᱜ ᱠᱷᱟᱱ ᱟᱵᱚ ᱢᱮᱱᱟᱜ ᱵᱚᱱᱟ᱾ ᱡᱩᱫᱤ ᱱᱚᱣᱟ ᱜᱮ ᱵᱟᱭ ᱛᱟᱦᱮᱱᱟ, ᱱᱚᱣᱟ ᱜᱮ ᱢᱟᱹᱱ ᱥᱚᱢᱢᱟᱱ ᱵᱟᱭ ᱧᱟᱢᱟ, ᱮᱱᱠᱷᱟᱱ ᱫᱚ ᱟᱵᱚ ᱢᱟ ᱟᱫᱚᱜ ᱟᱵᱚᱱ᱾ ᱮᱠᱫᱚᱢ᱾ ᱚᱱᱟᱜᱮ ᱥᱚᱢᱟᱡᱽ ᱡᱟᱜᱽᱣᱟᱨ ᱨᱮᱭᱟᱜ ᱜᱮ ᱱᱤᱛᱚᱝ ᱫᱚᱞᱤᱧ ᱠᱟᱹᱢᱤᱭᱮᱫᱼᱟ᱾ ᱟᱨ ᱡᱩᱫᱤ ᱥᱚᱢᱟᱡᱽ ᱵᱟᱵᱚᱱ ᱡᱚᱜᱟᱣ ᱫᱟᱲᱮᱭᱟᱠᱚᱣᱟ, ᱢᱟᱹᱡᱷᱤ ᱦᱟᱲᱟᱢ ᱠᱚ ᱵᱟᱵᱚᱱ ᱮᱵᱷᱮᱱ ᱫᱟᱲᱮᱭᱟᱠᱚᱣᱟ, ᱱᱚᱰᱮᱱ ᱟᱵᱚ ᱵᱚᱭᱦᱟ ᱢᱤᱥᱤ ᱜᱚᱜᱚ ᱠᱚ ᱡᱩᱫᱤ ᱵᱟᱵᱚᱱ ᱮᱵᱷᱮᱱ ᱫᱟᱲᱮᱭᱟᱠᱚᱣᱟ, ᱱᱚᱣᱟ ᱚᱛ ᱦᱟᱥᱟ ᱫᱚ ᱵᱟᱵᱚᱱ ᱵᱟᱧᱪᱟᱣ ᱫᱟᱲᱮᱭᱟᱜᱼᱟ᱾ ᱪᱮᱫᱟᱜ ᱱᱩᱭ ᱥᱚᱨᱠᱟᱨ ᱫᱚ ᱱᱚᱣᱟ ᱠᱚᱫᱚ ᱵᱟᱭ ᱫᱤᱥᱟᱹᱭᱮᱫᱼᱟ᱾ ᱨᱟᱸᱪᱤ ᱱᱟᱜᱽᱲᱤ ᱨᱮ ᱟᱹᱫᱤᱵᱟᱹᱥᱤᱭᱟᱜ ᱦᱟᱥᱟ ᱡᱚᱵᱚᱨᱚᱱᱮ ᱠᱟᱵᱽᱡᱟᱭᱮᱫ ᱛᱟᱦᱮᱸᱫ᱾ ᱡᱩᱫᱤ ᱟᱹᱞᱤᱧ ᱪᱟᱹᱢᱯᱟᱹᱭ ᱥᱚᱨᱮᱱ ᱱᱚᱰᱮ ᱵᱟᱭ ᱛᱤᱸᱜᱩ ᱠᱚᱜᱼᱟ, 287 ᱮᱠᱚᱨ ᱦᱟᱥᱟ ᱢᱟᱭ ᱠᱟᱵᱽᱡᱟ ᱞᱮᱫ ᱱᱩᱭ᱾ ᱡᱟᱦᱟᱸ ᱱᱤᱝᱠᱟ ᱦᱚᱸᱠᱚ ᱢᱮᱱᱫᱟ ᱠᱤ ᱚᱸᱰᱮ ᱫᱚ ᱟᱢ ᱵᱟᱢ ᱪᱟᱞᱟᱣ ᱞᱮᱱᱟ, ᱡᱟᱦᱟᱸ ᱤᱧ ᱢᱟᱠᱚ ᱟᱨᱮᱥᱴ ᱠᱤᱫᱤᱧᱟ, ᱤᱧᱤᱡ ᱦᱚᱲ ᱢᱟ ᱜᱤᱧ ᱤᱭᱟᱹ ᱞᱟᱜᱼᱟ᱾ ᱤᱧ ᱪᱟᱞᱟᱣ ᱮᱱᱟᱹᱧ ᱪᱮ ᱵᱟᱝ, ᱤᱱ ᱦᱤᱞᱳᱜ ᱡᱮ ᱢᱮᱱ ᱠᱮᱜᱼᱟ ᱡᱮ ᱤᱧ ᱥᱤᱭᱳᱜ ᱟᱹᱧ ᱦᱟᱡᱟᱨ ᱦᱟᱡᱟᱨ ᱦᱚᱲ ᱟᱛᱮ, ᱤᱧ ᱢᱟᱢ ᱟᱨᱮᱥᱴ ᱠᱤᱫᱤᱧᱟ, ᱞᱮᱠᱤᱱ ᱤᱧ ᱡᱟᱦᱟᱸᱭ ᱦᱚᱲᱤᱧ ᱵᱷᱮᱡᱟ ᱠᱚ ᱩᱱᱠᱩ ᱢᱟᱠᱚ ᱥᱤ ᱠᱮᱜᱼᱟ᱾ ᱚᱱᱟ ᱯᱨᱳᱜᱨᱟᱢ ᱢᱟ ᱚᱸᱰᱮ ᱢᱟ ᱪᱷᱮ ᱞᱮᱭᱟᱨ ᱛᱮ ᱢᱤᱞᱤᱴᱟᱨᱤ ᱦᱚᱸᱭ ᱥᱟᱯᱲᱟᱣ ᱞᱮᱫ ᱠᱚᱣᱟ, ᱪᱮᱫ ᱞᱟᱹᱜᱤᱫ ᱵᱟᱭ ᱨᱩᱠᱟᱹᱣ ᱫᱟᱲᱮᱭᱟᱫ ᱠᱚᱣᱟ? ᱚᱱᱟ ᱢᱟ ᱪᱟᱹᱢᱯᱟᱹᱭ ᱥᱚᱨᱮᱱᱟᱜ ᱜᱷᱳᱥᱚᱱᱟ ᱠᱟᱱᱟ ᱵᱤᱥᱥᱚ ᱟᱹᱫᱤᱵᱟᱹᱥᱤ ᱫᱤᱵᱚᱥ ᱨᱮ, ᱡᱮ ᱤᱱ ᱦᱤᱞᱳᱜ ᱚᱸᱰᱮ ᱥᱤᱭᱳᱜ ᱤᱧ ᱪᱟᱞᱟᱜᱼᱟ, ᱟᱨ ᱮᱠᱞᱟ ᱫᱚ ᱵᱟᱹᱧ ᱪᱟᱞᱟᱜᱼᱟ, ᱦᱟᱡᱟᱨ ᱦᱟᱡᱟᱨ ᱦᱚᱲ ᱟᱛᱮᱧ ᱪᱟᱞᱟᱜᱼᱟ᱾ ᱤᱧ ᱢᱟᱠᱚ ᱟᱨ ᱮᱥᱮᱫ ᱫᱚ ᱮᱥᱮᱫ ᱠᱤᱫᱤᱧᱟ, ᱮᱱᱠᱷᱟᱱ ᱟᱨᱚ ᱦᱚᱲ ᱢᱚᱛᱚ ᱠᱚ ᱥᱮᱴᱮᱨᱮᱱᱟ ᱠᱚ ᱪᱮ? ᱛᱚ ᱚᱱᱟ ᱢᱟ ᱤᱧᱟᱹᱜ ᱠᱟᱨᱡᱚᱠᱨᱚᱢ ᱠᱟᱱᱟ ᱪᱮ? ᱤᱧ ᱢᱟ ᱵᱟᱹᱧ ᱢᱮᱱ ᱞᱮᱫᱼᱟ ᱪᱤᱞᱤ ᱦᱚᱸ ᱵᱟᱝᱟ, ᱤᱧ ᱮᱠᱞᱟ ᱜᱤᱧ ᱪᱟᱞᱟᱜᱼᱟ, ᱚᱱᱟ ᱵᱟᱹᱧ ᱢᱮᱱ ᱞᱮᱫᱼᱟ᱾ ᱦᱟᱡᱟᱨ ᱦᱟᱡᱟᱨ ᱦᱚᱲ ᱟᱛᱮ ᱚᱸᱰᱮ ᱚᱛ ᱨᱮ ᱥᱤᱭᱳᱜ ᱟᱠᱚ ᱟᱨ ᱦᱩᱲᱩ ᱠᱚ ᱨᱚᱦᱚᱭᱟ᱾ ᱚᱱᱟᱛᱤᱧ ᱢᱮᱱ ᱞᱟᱜᱼᱟ᱾ ᱚᱠᱚᱭ ᱢᱮᱱᱮᱜᱼᱟ? ᱟᱡ ᱫᱚ ᱵᱟ, ᱪᱮ ᱤᱧ ᱫᱚ ᱪᱮᱫ ᱚᱲᱟᱜ ᱨᱮᱧ ᱟᱨᱟᱢ ᱞᱟᱜᱼᱟ? ᱥᱮᱛᱟᱜ 7 ᱵᱟᱡᱟ ᱠᱷᱚᱱᱟᱜ ᱯᱷᱳᱨᱥ ᱠᱚ ᱜᱷᱮᱨᱟᱣ ᱠᱟᱫᱟ ᱚᱲᱟᱜ, ᱡᱮ ᱚᱸᱰᱮ ᱫᱚ ᱟᱞᱮ ᱪᱟᱞᱟᱣ ᱦᱚᱪᱚ ᱟᱢᱟ᱾ ᱢᱮᱱᱠᱷᱟᱱ ᱤᱧ ᱢᱟ ᱡᱟᱦᱟᱸᱧ ᱜᱷᱳᱥᱚᱱᱟ, ᱚᱱᱟ ᱠᱟᱨᱡᱚᱠᱨᱚᱢ ᱢᱟ ᱥᱚᱯᱷᱚᱞ ᱮᱱᱟ᱾ ᱠᱟᱨᱡᱚᱠᱨᱚᱢ ᱛᱤᱧ ᱥᱚᱯᱷᱚᱞ ᱮᱱᱟ ᱪᱮ ᱵᱟᱝᱟ? ᱪᱮᱫ ᱞᱟᱹᱜᱤᱫ ᱫᱤᱥᱚᱢ ᱦᱚᱲ ᱵᱟᱭ ᱨᱩᱠᱷᱟᱹᱣ ᱫᱟᱲᱮᱭᱟᱫ ᱠᱚᱣᱟ? ᱤᱧ ᱢᱟ ᱮᱠᱞᱟ ᱪᱟᱞᱟᱣ ᱠᱟᱛᱮ ᱢᱟ ᱵᱟᱹᱧ ᱢᱮᱱ ᱞᱮᱫᱼᱟ, ᱦᱟᱡᱟᱨ ᱦᱟᱡᱟᱨ ᱦᱚᱲ ᱟᱛᱮ ᱚᱸᱰᱮ ᱥᱤᱭᱳᱜ ᱟᱹᱧ᱾ ᱦᱮᱸ ᱪᱮ? ᱟᱪᱪᱷᱟ, ᱟᱫᱚ ᱚᱱᱟ ᱫᱚ ᱮᱴᱟᱜ ᱞᱮᱠᱟ ᱠᱚ ᱯᱨᱚᱪᱟᱨᱮᱜᱼᱟ᱾ ᱟᱨᱮ, ᱤᱧᱟᱹᱜ ᱜᱷᱳᱥᱚᱱᱟ, ᱤᱧᱟᱹᱜ ᱠᱟᱨᱡᱚᱠᱨᱚᱢ ᱠᱟᱱᱟ᱾ ᱟᱨ ᱚᱱᱟ ᱠᱟᱨᱡᱚᱠᱨᱚᱢ ᱨᱮ ᱡᱚᱛᱚ ᱦᱚᱲ ᱠᱚ ᱥᱟᱢᱤᱞ ᱮᱱᱟ, ᱚᱱᱟ ᱦᱚᱸ ᱱᱟᱦᱮᱞ ᱟᱛᱮ᱾ ᱚᱠᱟ ᱠᱷᱚᱱᱟᱜ ᱚᱱᱟ ᱤᱭᱟᱹ ᱠᱚ ᱡᱚᱜᱟᱲ ᱠᱮᱜᱼᱟ, ᱛᱚᱲᱟ ᱠᱚ, ᱚᱱᱟ ᱵᱟᱫ ᱨᱚᱦᱚᱭ ᱠᱮᱜᱼᱟ ᱠᱚ᱾ ᱛᱤᱱᱟᱹᱜ ᱟᱥᱩ ᱜᱮᱥᱮ ᱪᱟᱞᱟᱣ ᱞᱟᱜᱼᱟ, ᱵᱟᱠᱚ ᱧᱤᱨ ᱞᱮᱱᱟ? ᱛᱤᱱᱟᱹᱜ ᱯᱩᱞᱤᱥ ᱚᱸᱰᱮ ᱮᱢ ᱞᱮᱫ ᱠᱚᱣᱟᱭ, ᱵᱟᱠᱚ ᱵᱚᱛᱚᱨᱟᱫ ᱠᱚᱣᱟ? ᱪᱟᱹᱢᱯᱟᱹᱭ ᱥᱚᱨᱮᱱᱟᱜ ᱦᱤᱢᱢᱚᱛ ᱛᱮᱜᱮ ᱪᱮ? ᱡᱟᱦᱟᱸᱭ ᱜᱮ ᱟᱱᱫᱳᱞᱚᱱ ᱨᱮ ᱱᱮᱛᱨᱤᱛᱵᱚᱭᱟᱭ, ᱦᱮᱸ ᱪᱮ? ᱩᱱᱤ ᱢᱟ ᱫᱤᱥᱚᱢ ᱦᱚᱲ ᱟᱛᱮ ᱪᱟᱞᱟᱜᱼᱟᱭ ᱪᱮ? ᱟᱡ ᱡᱟᱦᱟᱸ ᱨᱮᱦᱚᱸ ᱠᱚ ᱨᱩᱠᱷᱟᱹᱣ ᱫᱟᱲᱮᱭᱟᱭᱟ, ᱞᱮᱠᱤᱱ ᱟᱡᱟᱜ ᱠᱟᱨᱡᱚᱠᱨᱚᱢ ᱫᱚ ᱥᱚᱯᱷᱚᱞᱚᱜᱼᱟ ᱪᱮ ᱵᱟᱝ? ᱟᱪᱪᱷᱟ, ᱱᱚᱝᱠᱟ ᱦᱚᱸ ᱡᱟᱦᱟᱸ ᱥᱟᱱᱛᱷᱟᱞ ᱨᱮ ᱡᱟᱦᱟᱸ ᱱᱚᱝᱠᱟ ᱥᱚᱢᱟᱡᱽ ᱥᱮᱵᱟ ᱞᱮᱠᱟ ᱛᱮᱦᱚᱸ ᱥᱮ ᱯᱟᱨᱴᱤ ᱞᱮᱠᱟ ᱛᱮᱦᱚᱸ, ᱡᱮᱥᱮ ᱟᱢ ᱜᱮᱢ ᱧᱮᱞᱚᱜ ᱠᱟᱱᱟ, ᱚᱱᱠᱟ ᱟᱨᱦᱚᱸ ᱛᱚ ᱵᱤᱫᱷᱟᱭᱚᱠ ᱢᱮᱱᱟᱜ ᱠᱚᱣᱟ, ᱩᱱᱟᱹᱜ ᱥᱚᱢᱟᱡᱽ ᱨᱮ ᱩᱱᱟᱹᱜ ᱥᱚᱠᱨᱤᱭᱟ ᱪᱮᱫᱟᱜ ᱵᱟᱠᱚ ᱦᱤᱡᱩᱜ ᱠᱟᱱᱟ ᱚᱱᱠᱟ? ᱫᱮᱠᱷᱚ, ᱱᱚᱰᱮ ᱢᱟ ᱜᱚᱢᱠᱮ ᱢᱟ ᱟᱹᱰᱤ ᱜᱟᱱ ᱢᱮᱱᱟᱜ ᱵᱚᱱᱟ, ᱞᱮᱠᱟᱛᱮ ᱦᱚᱸ ᱵᱟᱯᱮ ᱯᱩᱨᱟᱹᱣ ᱫᱟᱲᱮᱭᱟᱠᱚᱣᱟ᱾ ᱢᱮᱱᱠᱷᱟᱱ ᱱᱚᱣᱟ ᱫᱚ ᱪᱮᱫ ᱞᱟᱹᱜᱤᱫ ᱵᱟᱭ ᱢᱮᱱᱮᱜᱼᱟ? ᱛᱮᱦᱮᱧ ᱤᱧ ᱜᱮ ᱛᱚ ᱜᱷᱩᱥᱯᱮᱴᱤᱭᱟᱹᱧ ᱢᱮᱱ ᱠᱮᱜᱼᱟ ᱡᱳᱨᱛᱮ᱾ ᱛᱮᱦᱮᱧ ᱮᱥᱟᱨ ᱞᱟᱹᱜᱩᱜ ᱠᱟᱱ ᱠᱷᱟᱱ ᱟᱥᱛᱮ ᱟᱥᱛᱮ ᱠᱚ ᱧᱤᱨ ᱠᱟᱱᱟ ᱪᱮ ᱵᱟᱝᱟ? ᱦᱮᱸ᱾ ᱧᱤᱨ ᱠᱟᱱᱟ ᱠᱚ ᱪᱮ ᱵᱟᱝᱟ? ᱱᱚᱣᱟ ᱤᱧᱟᱹᱜ ᱵᱷᱟᱥᱚᱱ ᱜᱮ ᱫᱚ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱧᱮᱞ ᱠᱮᱜᱼᱟ, ᱥᱟᱹᱨᱤ ᱠᱟᱛᱷᱟ ᱠᱟᱱᱟ ᱱᱚᱣᱟ ᱫᱚ᱾ ᱱᱚᱣᱟ ᱫᱤᱥᱚᱢ ᱨᱮᱫᱚ ᱩᱱᱠᱩᱣᱟᱜ ᱜᱮ ᱱᱚᱰᱮᱱᱤᱡ ᱱᱟᱜᱚᱨᱤᱠᱛᱟ ᱠᱚ ᱧᱟᱢᱟ, ᱡᱟᱦᱟᱸᱭ ᱱᱚᱣᱟ ᱫᱤᱥᱚᱢ ᱨᱤᱱᱤᱡ ᱠᱟᱱᱟᱭ, ᱵᱟᱦᱨᱮ ᱫᱤᱥᱚᱢ ᱦᱚᱲ ᱫᱚ ᱵᱟᱝᱜᱮ᱾ ᱟᱨ ᱟᱢ ᱫᱚ ᱵᱟᱦᱨᱮ ᱫᱤᱥᱚᱢ ᱦᱚᱲ SPT act ᱩᱞᱞᱚᱝᱜᱷᱚᱱ ᱠᱟᱛᱮ ᱱᱚᱰᱮ ᱚᱲᱟᱜ ᱮᱢ ᱵᱮᱱᱟᱣ ᱦᱚᱪᱚ ᱟᱠᱚ ᱠᱟᱱᱟ᱾ ᱚᱠᱟ ᱠᱷᱚᱱᱟᱜ ᱠᱚ ᱦᱮᱡ ᱮᱱᱟ ᱵᱷᱚᱜᱽᱱᱟᱰᱤ ᱨᱮ 300 ᱚᱲᱟᱜ? ᱚᱠᱟ ᱨᱮᱱ ᱠᱟᱱᱟ ᱠᱚ? ᱟᱵᱚ ᱥᱚᱢᱟᱡᱽ ᱨᱮᱱ ᱦᱚᱲ ᱠᱟᱱᱟ ᱠᱚ ᱪᱮᱫ? ᱮᱱᱦᱚᱸ ᱵᱟᱢ ᱯᱟᱹᱛᱭᱟᱹᱜ ᱠᱟᱱᱟ᱾ ᱢᱩᱪᱟᱹᱫ ᱨᱮ ᱡᱟᱦᱟᱸ ᱢᱤᱫᱴᱮᱱ ᱴᱨᱟᱭᱤᱵᱽ ᱴᱤᱵᱷᱤ ᱞᱮ ᱪᱟᱞᱟᱣ ᱞᱮᱫᱟ, ᱡᱟᱦᱟᱸ ᱢᱚᱫᱷᱩᱯᱩᱨ ᱨᱮᱱᱟᱜ ᱜᱷᱚᱴᱚᱱᱟ, ᱢᱟᱨᱜᱚᱢᱩᱱᱰᱟ ᱛᱷᱟᱱᱟ ᱪᱷᱮᱛᱨᱚ ᱨᱮᱱᱟᱜ ᱠᱟᱱᱟ, ᱡᱟᱦᱟᱸ ᱫᱚ ᱵᱟᱨᱭᱟ ᱥᱟᱱᱛᱟᱲ ᱛᱤᱨᱞᱟᱹ ᱠᱩᱲᱤ ᱜᱤᱫᱽᱨᱟᱹ ᱠᱚ ᱜᱚᱡ ᱠᱮᱫᱮᱭᱟ, ᱠᱩᱸᱧ ᱨᱮᱠᱚ ᱪᱟᱰᱚ ᱠᱟᱜ ᱠᱤᱱ ᱛᱟᱦᱮᱱᱟ, ᱢᱮᱱᱠᱷᱟᱱ ᱱᱤᱛ ᱦᱚᱸ ᱚᱸᱰᱮᱱᱟᱜ ᱛᱷᱟᱱᱟ ᱨᱮᱱᱟᱜ ᱱᱤᱛ ᱦᱚᱸ ᱠᱟᱨᱣᱟᱭ ᱱᱚᱝᱠᱟ ᱵᱟᱝ ᱧᱮᱞ ᱧᱟᱢ ᱠᱟᱱᱟ᱾ ᱱᱚᱣᱟ ᱵᱟᱵᱚᱫ ᱛᱮ ᱪᱮᱫ? ᱮᱱᱠᱷᱟᱱ ᱟᱵᱚᱣᱟᱜ ᱨᱟᱡᱽ ᱫᱚ ᱪᱮᱫ ᱮ ᱠᱟᱹᱢᱤ ᱠᱮᱜᱼᱟ? ᱟᱹᱫᱤᱵᱟᱹᱥᱤ ᱛᱤᱨᱞᱟᱹ ᱠᱤᱱ ᱱᱚᱝᱠᱟ ᱠᱮᱫ ᱠᱤᱱᱟ ᱠᱚ, ᱠᱩᱸᱧ ᱨᱮᱠᱚ ᱪᱟᱰᱚ ᱠᱟᱫ ᱠᱤᱱᱟ᱾ ᱱᱚᱰᱮ ᱫᱚ ᱡᱚᱛᱚ ᱜᱮ ᱱᱤᱛᱚᱝ ᱫᱚ ᱟᱵᱚ ᱫᱚ ᱱᱩᱱᱟᱹᱜ ᱱᱤᱥᱠᱨᱤᱭ ᱱᱟᱵᱚᱱ᱾ ᱟᱵᱚ ᱛᱤᱨᱞᱟᱹ ᱠᱚᱦᱚᱸ ᱡᱩᱫᱤ ᱡᱟᱦᱟᱸ ᱪᱮᱫ ᱚᱛᱛᱟᱪᱟᱨ ᱠᱚᱣᱟ, ᱚᱠᱚᱭ ᱢᱮᱢᱮᱱ ᱦᱚᱲ ᱜᱮ ᱵᱟᱹᱱᱩᱜ ᱠᱚᱣᱟ᱾ ᱟᱨ ᱦᱤᱡᱩᱜ ᱠᱟᱱᱟ ᱱᱟᱦᱟᱜ ᱢᱮᱢᱮᱱ᱾ ᱤᱱᱟᱹᱠᱷᱟᱱ ᱟᱵᱚ ᱫᱚ ᱚᱠᱟ ᱨᱮᱫᱚ ᱟᱵᱚᱣᱟᱜ ᱫᱚ ᱡᱩᱢᱤᱫ ᱢᱮᱱᱟᱜᱼᱟ? ᱤᱱᱟᱹᱠᱷᱟᱱ ᱜᱟᱯᱟ ᱱᱚᱣᱟ ᱦᱚᱨᱛᱮ ᱡᱟᱦᱟᱸᱭ ᱜᱮ ᱛᱤᱨᱞᱟᱹ ᱠᱚ ᱡᱟᱦᱟᱸ ᱪᱷᱤᱱ ᱯᱤᱛᱤᱭᱟ ᱠᱚ, ᱛᱤᱸᱜᱩ ᱠᱚᱣᱟ ᱵᱚᱱ ᱟᱵᱚ ᱫᱚ᱾ ᱡᱤᱣᱤ ᱜᱮᱵᱚᱱ ᱩᱠᱩ ᱵᱟᱲᱟᱭᱟ᱾ ᱥᱤᱫᱩ ᱠᱟᱹᱱᱦᱩ ᱵᱚᱝᱥᱚ ᱠᱟᱱᱟ ᱵᱚ᱾ ᱥᱤᱫᱩ ᱠᱟᱹᱱᱦᱩ ᱫᱷᱟᱹᱨᱛᱤ ᱨᱮ ᱩᱱᱠᱩ ᱡᱤᱣᱤ ᱵᱟᱠᱚ ᱟᱞᱟᱭ ᱠᱟᱛᱮ ᱠᱚ ᱱᱚᱣᱟ ᱫᱷᱟᱹᱨᱛᱤ ᱠᱚ ᱥᱟᱱᱛᱟᱲ ᱯᱟᱨᱜᱟᱱᱟ ᱠᱚ ᱧᱩᱛᱩᱢ ᱦᱚᱴᱚ ᱟᱠᱟᱫᱼᱟ᱾ ᱟᱨ ᱟᱢ ᱫᱚᱢ ᱩᱠᱩ ᱵᱟᱲᱟᱭ ᱠᱟᱱᱟ᱾ ᱟᱨ ᱟᱵᱚᱣᱟᱜ ᱨᱟᱡᱽ ᱢᱮᱱ ᱠᱟᱛᱮ ᱦᱚᱲᱮᱢ ᱮᱲᱮ ᱵᱟᱲᱟᱭᱮᱫ ᱠᱚᱣᱟ᱾ ᱡᱟᱦᱟᱸ ᱛᱤᱱ ᱫᱤᱱ ᱡᱟᱦᱟᱸ ᱵᱟᱹᱲᱤᱡᱚᱜ ᱠᱟᱱᱟ ᱟᱨ ᱵᱟᱢ ᱨᱚᱲ ᱫᱟᱲᱮᱭᱟᱜ ᱠᱟᱱᱟ, ᱮᱱᱠᱷᱟᱱ ᱱᱚᱣᱟ ᱥᱚᱢᱟᱡᱽ ᱫᱚ ᱛᱤᱥ ᱦᱚᱸ ᱵᱟᱢ ᱵᱟᱧᱪᱟᱣ ᱫᱟᱲᱮᱭᱟᱜᱼᱟ᱾ ᱠᱷᱟᱹᱞᱤ ᱚᱠᱛᱟ ᱨᱮ ᱢᱮᱱᱟᱢᱟ ᱟᱢ ᱫᱚ᱾ ᱯᱷᱟᱴ ᱥᱮ ᱢᱮᱱᱮᱫ ᱠᱚ ᱪᱟᱹᱢᱯᱟᱹᱭ ᱥᱚᱨᱮᱱ ᱚᱸᱰᱮ ᱥᱤᱭᱳᱜ ᱵᱟᱭ ᱪᱟᱞᱟᱣ ᱞᱮᱱᱟ᱾ ᱮᱨᱚᱠᱚᱢ ᱟᱹᱰᱤ ᱥᱮᱛᱟᱜ ᱨᱮᱠᱚ ᱟᱨᱮᱥᱴ ᱠᱤᱫᱤᱧᱟ᱾ ᱞᱮᱠᱤᱱ ᱡᱟᱦᱟᱸᱧ ᱜᱷᱳᱥᱚᱱᱟ, ᱚᱸᱰᱮ ᱢᱟ ᱫᱤᱥᱚᱢ ᱦᱚᱲ ᱠᱚ ᱪᱟᱞᱟᱣ ᱮᱱᱟ ᱪᱮ ᱵᱟᱝᱟ? ᱠᱩᱠᱞᱤᱭᱟ ᱠᱚ, ᱟᱡ ᱫᱚ ᱪᱮᱫ ᱞᱟᱹᱜᱤᱫ ᱵᱟᱭ ᱪᱟᱞᱟᱣ ᱞᱮᱱᱟ? ᱵᱷᱟᱭ, ᱥᱮᱛᱟᱜ ᱠᱷᱚᱱᱟᱜ ᱪᱮᱫ ᱞᱟᱹᱜᱤᱫ ᱚᱸᱰᱮ ᱫᱚᱢ ᱮᱥᱮᱫ ᱫᱚᱦᱚ ᱠᱮᱫᱮᱭᱟ? ᱦᱮᱸ? ᱞᱮᱠᱤᱱ ᱟᱡᱟᱜ ᱠᱟᱨᱡᱚᱠᱨᱚᱢ ᱢᱟ ᱵᱟᱢ ᱨᱩᱠᱷᱟᱹᱣ ᱫᱟᱲᱮᱭᱟᱫᱟ ᱪᱮ? ᱪᱮᱫ ᱠᱚ ᱢᱚᱱᱮ ᱠᱮᱜᱼᱟ ᱩᱱᱠᱩ ᱫᱚ? ᱤᱧ ᱢᱟ ᱩᱠᱩ ᱩᱠᱩ ᱛᱮᱦᱚᱸ ᱵᱟᱝᱟ, ᱜᱷᱳᱥᱚᱱᱟ ᱠᱮᱜᱼᱟᱹᱧ, ᱫᱚᱢ ᱢᱮᱱᱟᱜ ᱠᱷᱟᱱ ᱤᱧᱤᱡ ᱦᱚᱲ ᱨᱩᱠᱷᱟᱹᱣ ᱠᱚᱢ᱾ ᱤᱧ ᱦᱚᱸᱧ ᱥᱤᱭᱳᱜᱼᱟ ᱟᱨ ᱦᱚᱲ ᱦᱚᱸᱠᱚ ᱥᱤᱭᱳᱜᱼᱟ᱾ ᱟᱢ ᱤᱧᱮᱢ ᱨᱩᱠᱷᱟᱹᱣ ᱠᱤᱫᱤᱧᱟ, ᱟᱨᱚ ᱠᱚᱫᱚ ᱵᱟᱢ ᱨᱩᱠᱷᱟᱹᱣ ᱫᱟᱲᱮᱭᱟᱫ ᱠᱚᱫᱚ᱾ ᱵᱟᱠᱷᱟᱱ ᱟᱢ ᱢᱟ ᱵᱚᱱᱰᱨᱤ ᱴᱷᱤᱠ ᱞᱟᱜᱼᱟᱢ ᱟᱹᱫᱤᱵᱟᱹᱥᱤᱭᱟᱜ ᱦᱟᱥᱟ᱾ ᱮᱱᱦᱚᱸ ᱞᱟᱡᱟᱣ ᱥᱚᱨᱚᱢ ᱵᱟᱹᱱᱩᱜ ᱟᱱᱟ᱾ ᱟᱨ ᱮᱱᱦᱚᱸ ᱩᱱᱤ ᱜᱮᱢ ᱢᱮᱛᱟᱭᱟ ᱟᱵᱚᱣᱟᱜ ᱨᱟᱡᱽ ᱵᱷᱟᱹᱜᱤ ᱵᱮᱥᱮ ᱪᱟᱞᱟᱣᱮᱜᱼᱟ᱾ ᱱᱟ ᱠᱟᱹᱵᱷᱤ ᱟᱢᱟᱜ ᱡᱟᱹᱛ ᱨᱮᱭᱟᱜ ᱠᱟᱛᱷᱟᱭᱮᱜᱼᱟᱭ, ᱱᱟ ᱫᱷᱚᱨᱚᱢ ᱨᱮᱭᱟᱜ ᱠᱟᱛᱷᱟᱭᱮᱫ ᱛᱟᱢᱟ, ᱱᱟ ᱟᱢᱟᱜ ᱵᱚᱸᱜᱟ ᱵᱟᱠᱷᱮᱲ ᱵᱟᱲᱟᱭᱟ ᱩᱱᱤ᱾ ᱟᱢᱟᱜ ᱡᱟᱹᱛᱤ ᱯᱟᱹᱨᱤᱥ ᱴᱷᱤᱠ ᱞᱮᱠᱟ ᱵᱟᱭ ᱵᱟᱲᱟᱭ ᱠᱟᱱᱟ᱾ ᱚᱱᱟ ᱟᱵᱚᱣᱟᱜ ᱨᱟᱡᱽ ᱚᱱᱟ᱾ ᱰᱮᱞᱤ ᱜᱮ ᱱᱚᱣᱟ ᱜᱚᱰᱰᱟ ᱥᱮᱫ ᱨᱮ ᱡᱟᱦᱮᱨ ᱜᱟᱲ ᱵᱟᱧᱪᱟᱣ ᱠᱷᱟᱹᱛᱤᱨ ᱫᱤᱱ ᱠᱚ ᱫᱚᱨᱵᱟᱨᱮᱜᱼᱟ᱾ ᱪᱮᱫ ᱞᱟᱹᱜᱤᱫ ᱢᱤᱫ ᱠᱟᱛᱷᱟ ᱵᱟᱢ ᱢᱮᱱᱮᱜᱼᱟ? ᱛᱚ ᱟᱪᱪᱷᱟ, ᱢᱩᱪᱟᱹᱫ ᱨᱮ ᱡᱟᱦᱟᱸ ᱫᱚᱨᱥᱚᱠ ᱢᱮᱱᱟᱜ ᱠᱚᱣᱟ, ᱩᱱᱠᱩ ᱪᱮᱫ ᱮᱢ ᱢᱮᱛᱟ ᱠᱚᱣᱟ ᱥᱚᱢᱟᱡᱽ ᱡᱩᱢᱤᱫ ᱞᱟᱹᱜᱤᱫ? ᱫᱤᱥᱚᱢ ᱨᱮ ᱱᱚᱣᱟ ᱜᱮ ᱟᱹᱫᱤᱵᱟᱹᱥᱤ ᱥᱚᱢᱟᱡᱽ ᱴᱷᱮᱱ ᱟᱹᱞᱤᱧᱟᱜ ᱟᱨᱫᱟᱥ ᱛᱟᱦᱮᱱᱟ, ᱱᱮᱦᱚᱨ ᱛᱟᱦᱮᱱᱟ, ᱱᱚᱣᱟ ᱫᱤᱥᱚᱢ ᱫᱚ, ᱡᱷᱟᱲᱠᱷᱚᱸᱰ ᱫᱤᱥᱚᱢ ᱫᱚ ᱥᱟᱱᱛᱟᱞ ᱯᱟᱨᱜᱟᱱᱟ ᱥᱤᱫᱩ ᱠᱟᱹᱱᱦᱩ ᱫᱷᱟᱹᱨᱛᱤ, ᱵᱤᱨ ᱵᱟᱱᱴᱟ ᱠᱚᱣᱟᱜ ᱫᱷᱟᱹᱨᱛᱤ ᱠᱟᱱᱟ ᱱᱚᱣᱟ ᱡᱷᱟᱲᱠᱷᱚᱸᱰ ᱫᱤᱥᱚᱢ ᱫᱚ᱾ ᱢᱟᱭᱟᱝ ᱠᱚ ᱞᱤᱸᱜᱤ ᱟᱠᱟᱫᱼᱟ᱾ ᱟᱵᱚ ᱡᱩᱫᱤ ᱱᱚᱣᱟ ᱵᱟᱵᱟ ᱛᱤᱞᱠᱟᱹ ᱢᱟᱹᱡᱷᱤ ᱠᱷᱚᱱᱟᱜ ᱵᱚᱱ ᱧᱮᱞᱟ, ᱭᱟ ᱠᱷᱮᱨᱣᱟᱞ ᱵᱤᱨ ᱠᱷᱚᱱᱟᱜ ᱵᱚᱱ ᱧᱮᱞᱟ, ᱦᱟᱨ ᱥᱚᱢᱚᱭ ᱚᱛ ᱦᱟᱥᱟ, ᱵᱷᱟᱥᱟ ᱟᱨ ᱵᱟᱹᱦᱩ ᱵᱮᱴᱟ ᱤᱡᱽᱡᱚᱛ ᱵᱟᱧᱪᱟᱣ ᱠᱷᱟᱹᱛᱤᱨ ᱛᱮᱜᱮ ᱥᱟᱨ ᱠᱚ ᱛᱮᱨᱮᱝ ᱟᱠᱟᱫᱼᱟ᱾ ᱟᱵᱚᱣᱟᱜ ᱱᱟᱜᱟᱢ ᱢᱮᱱᱟᱜᱼᱟ, ᱤᱛᱤᱦᱟᱥ ᱢᱮᱱᱟᱜᱼᱟ᱾ ᱟᱪᱪᱷᱟ, ᱥᱚᱢᱚᱭ ᱦᱚᱸ ᱚᱱᱟ ᱛᱟᱦᱮᱱ ᱛᱩᱞᱩᱡ ᱦᱚᱸ ᱡᱩᱫᱤ ᱟᱵᱚ ᱛᱮᱦᱮᱧ SPT ᱛᱟᱦᱮᱱ ᱛᱩᱞᱩᱡ ᱦᱚᱸ ᱛᱮᱦᱮᱧ ᱡᱩᱫᱤ ᱟᱵᱚᱣᱟᱜ ᱚᱛ ᱪᱮᱛᱟᱱ ᱨᱮ ᱮᱴᱟᱜ ᱦᱚᱲ ᱠᱚ ᱵᱮᱱᱟᱣᱮᱫ ᱟᱨ ᱵᱚᱱ ᱛᱷᱤᱨ ᱠᱚᱜᱼᱟ, ᱦᱮᱸ ᱪᱮ? ᱮᱱᱠᱷᱟᱱ ᱱᱚᱣᱟ ᱫᱤᱥᱚᱢ ᱨᱮᱫᱚ ᱢᱤᱫ ᱫᱤᱱ ᱦᱤᱞᱳᱜ ᱵᱚᱱ ᱧᱮᱞ ᱟᱫᱚᱜᱼᱟ᱾ ᱚᱱᱟᱛᱮ ᱮᱵᱷᱮᱱᱚᱜ ᱯᱮ, ᱡᱟᱜᱽᱣᱟᱨᱚᱜ ᱯᱮ᱾ ᱟᱨ ᱱᱚᱣᱟ ᱫᱷᱟᱹᱨᱛᱤ ᱫᱚ ᱚᱠᱚᱭ ᱦᱚᱸ ᱡᱟᱭᱡᱩᱜᱽ ᱫᱚ ᱵᱟᱠᱚ ᱛᱟᱦᱮᱱᱟ᱾ ᱢᱮᱱᱠᱷᱟᱱ ᱢᱟᱹᱱ ᱟᱨ ᱢᱚᱦᱚᱛ, ᱟᱢᱟᱜ ᱱᱟᱜᱟᱢ ᱡᱩᱫᱤ ᱵᱟᱢ ᱵᱟᱧᱪᱟᱣ ᱫᱟᱲᱮᱭᱟᱜᱼᱟ, ᱮᱱᱠᱷᱟᱱ ᱱᱚᱣᱟ ᱫᱷᱟᱹᱨᱛᱤ ᱨᱮ ᱡᱟᱱᱟᱢ ᱜᱮ ᱵᱮᱠᱟᱨ᱾ ᱚᱱᱟᱛᱮ ᱥᱟᱱᱟᱢ ᱟᱹᱫᱤᱵᱟᱹᱥᱤ ᱠᱚ ᱡᱟᱜᱽᱣᱟᱨᱚᱜ ᱯᱮ᱾ ᱟᱨ ᱟᱵᱚᱣᱟᱜ ᱨᱟᱡᱽ ᱡᱟᱦᱟᱸ ᱢᱮᱱ ᱠᱟᱛᱮ ᱱᱚᱰᱮ ᱮᱲᱮᱭᱮᱫ ᱵᱚᱱᱟᱭ, ᱚᱱᱟ ᱨᱮᱭᱟᱜ ᱫᱚ ᱡᱩᱢᱤᱫ ᱫᱟᱲᱮ ᱟᱹᱜᱩ ᱠᱟᱛᱮ, ᱮᱠ ᱡᱚᱱᱚ ᱟᱱᱫᱳᱞᱚᱱ ᱟᱹᱜᱩ ᱠᱟᱛᱮ, ᱚᱱᱟ ᱡᱚᱵᱟᱵ ᱮᱢ ᱠᱟᱛᱮ, ᱟᱨ ᱚᱱᱠᱟᱱ ᱥᱚᱨᱠᱟᱨ ᱠᱚᱫᱚ ᱵᱟᱵᱚᱱ ᱛᱟᱦᱮᱸ ᱦᱚᱪᱚ ᱟᱠᱚᱣᱟ᱾ ᱵᱟᱝᱠᱷᱟᱱ ᱱᱚᱣᱟ ᱫᱤᱥᱚᱢ ᱢᱤᱫ ᱫᱤᱱ ᱵᱚᱱ ᱧᱮᱞ ᱟᱫ ᱟᱠᱟᱫ ᱠᱷᱟᱱ ᱱᱟᱜ ᱫᱚᱦᱲᱟ ᱵᱟᱵᱚᱱ ᱧᱟᱢ ᱨᱩᱣᱟᱹᱲᱟ᱾ ᱢᱟ ᱡᱚᱛᱚ ᱠᱚ ᱡᱚᱦᱟᱨ᱾ ᱛᱚᱵᱮ ᱱᱚᱜᱼᱚᱭ ᱡᱟᱦᱟᱸ ᱫᱚ ᱯᱩᱨᱵᱚ ᱢᱩᱠᱷᱭᱚᱢᱚᱱᱛᱨᱤ ᱪᱟᱢᱯᱟᱭ ᱥᱚᱨᱮᱱ ᱜᱚᱢᱠᱮ ᱡᱟᱦᱟᱸᱭ ᱞᱟᱹᱭᱟᱫ ᱵᱚᱱᱟ ᱟᱹᱰᱤ ᱫᱟᱢᱟᱱ ᱠᱟᱛᱷᱟ, ᱟᱨ ᱡᱟᱦᱟᱸ ᱫᱚ ᱡᱩᱫᱤ ᱥᱟᱱᱛᱟᱲ ᱯᱟᱨᱜᱟᱱᱟ ᱨᱮᱵᱚᱱ ᱧᱮᱞᱟ ᱠᱤ ᱠᱷᱟᱹᱱᱤᱡ ᱛᱮ ᱯᱮᱨᱮᱡ ᱟᱠᱟᱱᱟ, ᱠᱚᱭᱞᱟ ᱜᱤᱛᱤᱞ ᱛᱮ ᱯᱮᱨᱮᱡ ᱟᱠᱟᱱᱟ, ᱢᱮᱱᱠᱷᱟᱱ ᱱᱤᱛ ᱫᱷᱟᱹᱨᱤᱡ ᱱᱚᱰᱮᱱᱟᱜ ᱥᱛᱷᱟᱭᱤ ᱦᱚᱲ ᱞᱟᱵᱷ ᱱᱚᱣᱟ ᱛᱮ ᱵᱟᱠᱚ ᱧᱟᱢ ᱮᱫᱟ᱾ ᱡᱟᱢᱛᱟᱲᱟ ᱠᱷᱚᱱ ᱤᱧ ᱜᱮ ᱟᱥᱚᱠ ᱴᱩᱰᱩ, ᱴᱨᱟᱭᱤᱵᱽ ᱴᱤᱵᱷᱤ᱾